ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱛ᱾ ᱢᱟ ᱛᱚᱵᱮ ᱱᱚᱣᱟ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱨᱟᱥᱟ ᱚᱠᱟ ᱦᱚᱸ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱟᱜᱽ ᱵᱚᱸᱜᱟ ᱨᱮᱱᱟᱜ ᱯᱳᱭᱞᱳ ᱢᱟᱦᱟ, ᱚᱠᱟ ᱦᱤᱞᱳᱜ ᱫᱚ ᱟᱠᱷᱟᱱ ᱡᱟᱛᱛᱟ ᱢᱮᱱᱛᱮ ᱵᱚᱱ ᱢᱟᱱᱟᱣ ᱜᱩᱱᱟᱹᱣᱟ, ᱮᱱ ᱦᱤᱞᱳᱜ ᱫᱚ ᱥᱟᱱᱟᱢᱟᱜ ᱠᱟᱹᱢᱤ ᱜᱮᱵᱚᱱ ᱠᱟᱹᱢᱤ ᱡᱟᱛᱛᱟ ᱠᱟᱜᱼᱟ᱾ ᱚᱱᱟ ᱫᱤᱥᱟᱹ ᱠᱟᱛᱮ ᱜᱮ ᱛᱷᱚᱲ ᱦᱚᱸ ᱡᱟᱣ ᱥᱮᱨᱢᱟ ᱞᱮᱠᱟᱜᱮ ᱟᱠᱷᱟᱱ ᱦᱤᱞᱳᱜ ᱯᱮ ᱟᱛᱨᱮ ᱜᱟᱱ ᱥᱤ ᱠᱟᱜ ᱞᱟᱹᱜᱤᱫ ᱥᱮᱛᱟᱜ ᱨᱮ ᱱᱟᱦᱮᱞ ᱡᱚᱲᱟᱣᱮᱫ ᱛᱟᱦᱮᱸᱫ᱾ ᱱᱟᱦᱮᱞ ᱠᱟᱸᱫᱽᱞᱟᱣ ᱚᱠᱛᱮ ᱠᱳᱞᱠᱟᱛᱟ ᱨᱮ ᱪᱟᱹᱠᱨᱤ ᱨᱟᱵᱚᱱᱟᱜ ᱵᱟᱨ ᱛᱟᱞᱟ ᱚᱲᱟᱜ ᱠᱷᱚᱱ ᱟᱸᱡᱚᱢ ᱦᱮᱡ ᱟᱫᱮᱭᱟ ᱜᱤᱫᱽᱨᱟᱹ ᱠᱚᱣᱟᱜ ᱠᱷᱟᱹᱯᱟᱹᱨᱤ᱾ ᱢᱤᱫᱴᱟᱝ ᱜᱤᱫᱽᱨᱟᱹ ᱨᱟᱜ ᱨᱟᱜ ᱛᱮ ᱮᱸᱜᱟᱛ ᱛᱮᱫ ᱴᱷᱮᱱᱮ ᱞᱟᱹᱞᱤᱥ ᱮᱫᱟ, "ᱮᱭᱳ, ᱫᱟᱫᱟ ᱢᱟ ᱰᱩᱸᱵᱩᱜ ᱛᱮ ᱪᱟᱯᱟᱫᱤᱧ ᱠᱟᱱᱟ᱾" ᱫᱟᱫᱟ ᱛᱮᱫ ᱦᱚᱸ ᱥᱚᱸᱜᱮ ᱥᱚᱸᱜᱮ ᱛᱮ ᱢᱮᱱ ᱜᱚᱫ ᱠᱮᱫᱟ, "ᱵᱟᱝ ᱭᱳ, ᱟᱡ ᱜᱮ ᱞᱟᱦᱟᱛᱮ ᱪᱟᱯᱟᱫ ᱟᱠᱟᱫᱤᱧᱟᱭ᱾" ᱮᱸᱜᱟᱛ ᱛᱮᱫ ᱦᱚᱸ ᱨᱟᱹᱜᱤ ᱥᱟᱺᱦᱤᱡ ᱞᱟᱛᱟᱨ ᱠᱷᱚᱱ ᱜᱮ ᱢᱮᱱ ᱠᱮᱫᱟ, "ᱡᱚᱢ ᱞᱩᱯᱠᱟᱹᱜ ᱠᱟᱱᱟ ᱵᱮᱱ ᱵᱟᱝ? ᱫᱮᱞᱟ ᱦᱟᱸᱜ ᱟᱬᱜᱚᱱ ᱵᱮᱱ᱾" ᱛᱷᱚᱲ ᱫᱚ ᱱᱟᱦᱮᱞ ᱠᱟᱸᱫᱽᱞᱟᱣ ᱠᱟᱛᱮ ᱱᱮ ᱞᱟᱜᱟ ᱠᱤᱱᱟᱭ ᱢᱮᱱᱛᱮ ᱠᱷᱟᱱ ᱜᱮ ᱟᱡᱨᱮᱱ 2 ᱥᱮᱨᱢᱟ ᱨᱮᱱ ᱜᱤᱫᱽᱨᱟᱹ ᱨᱟᱜ ᱨᱟᱜ ᱛᱮ ᱰᱩᱸᱵᱩᱜ ᱵᱟᱵᱟ, ᱰᱩᱸᱵᱩᱜ ᱵᱟᱵᱟ ᱢᱮᱱ ᱢᱮᱱᱛᱮ ᱟᱡ ᱴᱷᱮᱱ ᱦᱮᱡ ᱮᱱᱟ᱾ ᱜᱤᱫᱽᱨᱟᱹ ᱢᱚᱱᱮ ᱟᱭᱳ ᱴᱷᱮᱱ ᱠᱚᱭ ᱠᱟᱛᱮ ᱡᱚᱠᱷᱚᱱ ᱵᱟᱝ ᱧᱟᱢ ᱞᱮᱱᱟ, ᱩᱱ ᱫᱚ ᱡᱟᱹᱱᱤᱡ ᱵᱟᱵᱟ ᱴᱷᱮᱱ ᱫᱚ ᱧᱟᱢᱚᱜ ᱜᱮᱭᱟ᱾ ᱱᱚᱣᱟ ᱠᱟᱛᱷᱟ ᱢᱚᱱᱮ ᱨᱮ ᱦᱮᱡ ᱟᱫᱮ ᱛᱮ ᱛᱷᱚᱲᱚᱜ ᱚᱱᱛᱚᱨ ᱫᱚ ᱞᱚᱭᱮᱱ ᱛᱟᱭ ᱨᱮᱦᱚᱸ ᱞᱟᱸᱫᱟ ᱠᱟᱛᱮ ᱜᱮ ᱦᱮᱢ ᱨᱟᱠᱟᱵ ᱠᱮᱫᱮᱭᱟᱭ᱾ ᱨᱟᱵᱚᱱᱟᱜ ᱚᱲᱟᱜ ᱥᱮᱫ ᱢᱤᱫ ᱫᱷᱟᱣ ᱠᱚᱭᱚᱜ ᱨᱟᱠᱟᱵ ᱠᱟᱛᱮ ᱵᱟᱱᱟᱨ ᱡᱚᱦᱟᱨ ᱪᱚᱜ ᱠᱟᱛᱮ ᱢᱮᱛᱟ ᱫᱮᱭᱟ, "ᱫᱷᱤᱱᱟᱹᱝᱟᱜ ᱵᱚᱱ ᱯᱤᱴᱷᱟᱹᱭᱟ ᱟᱨ ᱫᱚᱢᱮ ᱵᱚᱱ ᱡᱚᱢᱟ ᱦᱳᱭ᱾" ᱥᱤ ᱥᱤᱛᱮ ᱨᱟᱵᱚᱱ ᱨᱮᱱ ᱜᱤᱫᱽᱨᱟᱹ ᱠᱤᱱᱟᱜ ᱠᱟᱛᱷᱟ ᱠᱚ ᱟᱨ ᱟᱡ ᱨᱮᱱ ᱜᱤᱫᱽᱨᱟᱹᱣᱟᱜ ᱠᱟᱛᱷᱟ ᱜᱮ ᱞᱩᱛᱩᱨ ᱨᱮ ᱨᱟᱣᱟᱜ ᱠᱟᱱ ᱞᱮᱠᱟᱭ ᱟᱴᱠᱟᱨ ᱫᱟ ᱛᱷᱚᱲ ᱫᱚ, ᱟᱨ ᱚᱱᱛᱚᱨ ᱦᱚᱸ ᱦᱮᱰᱮᱡᱚᱜ ᱠᱟᱱ ᱛᱟᱭᱟ᱾ ᱥᱤ ᱛᱩᱞᱩᱡ ᱫᱤᱥᱟᱹ ᱦᱮᱡ ᱟᱭ ᱠᱟᱱᱟ ᱟᱭᱟᱜ ᱜᱤᱫᱽᱨᱟᱹ ᱵᱤᱫᱟᱹᱞ ᱨᱮᱱᱟᱜ ᱠᱟᱛᱷᱟ ᱠᱚ᱾ ᱜᱚᱴᱟ ᱜᱚᱴᱟ ᱫᱤᱥᱟᱹᱭᱫᱟ ᱨᱟᱵᱚᱱ ᱥᱟᱶ ᱢᱤᱫ ᱛᱮ ᱥᱠᱩᱞ ᱪᱟᱞᱟᱜ ᱨᱮᱱᱟᱜ ᱠᱟᱛᱷᱟ, ᱫᱟᱞ ᱵᱚᱛᱚᱨ ᱛᱮ ᱥᱠᱩᱞ ᱵᱟᱹᱜᱤ ᱨᱮᱱᱟᱜ ᱠᱟᱛᱷᱟ᱾ ᱫᱤᱥᱟᱹᱭᱫᱟ ᱦᱟᱨᱟᱜ ᱥᱟᱶ ᱥᱟᱶᱛᱮ ᱨᱟᱵᱚᱱ ᱪᱮᱫ ᱞᱮᱠᱟ ᱠᱮᱞᱟᱥ ᱠᱷᱚᱱ ᱠᱮᱞᱟᱥ ᱩᱪᱟᱹᱲ ᱪᱟᱞᱟᱣ ᱮᱱᱟ, ᱟᱡ ᱦᱚᱸ ᱚᱱᱠᱟ ᱜᱮ ᱢᱤᱫ ᱠᱤᱥᱟᱹᱬ ᱴᱷᱮᱱ ᱠᱷᱚᱱ ᱟᱨ ᱢᱤᱫ ᱠᱤᱥᱟᱹᱬ ᱴᱷᱮᱱᱮ ᱩᱪᱟᱹᱲ ᱤᱫᱤᱭᱮᱫ ᱠᱟᱱᱟ᱾ ᱯᱟᱹᱦᱤᱞ ᱫᱚ ᱨᱟᱵᱚᱱ ᱟᱨ ᱛᱷᱚᱲ ᱛᱟᱠᱚ ᱦᱟᱥᱟ ᱥᱚᱢᱟᱱ ᱥᱚᱢᱟᱱ ᱜᱮ ᱛᱟᱦᱮᱸ ᱠᱟᱱ ᱨᱮᱦᱚᱸ, ᱱᱟᱦᱟᱜ ᱫᱚ ᱨᱟᱵᱚᱱ ᱠᱳᱞᱠᱟᱛᱟ ᱨᱮ ᱪᱟᱹᱠᱨᱤ ᱪᱟᱹᱠᱨᱤ ᱛᱮ ᱟᱭᱢᱟ ᱦᱟᱥᱟ ᱡᱟᱭᱜᱟᱭ ᱥᱟᱸᱜᱮ ᱟᱠᱟᱫᱟ᱾ ᱟᱨ ᱟᱡ ᱠᱷᱟᱱ ᱫᱚ ᱨᱮᱸᱜᱮᱡ ᱨᱟᱵᱟᱝ ᱨᱩᱣᱟᱹ ᱦᱟᱹᱥᱩ ᱠᱷᱟᱹᱛᱤᱨ ᱵᱚᱱᱫᱷᱚᱠ ᱵᱚᱱᱫᱷᱚᱠ ᱛᱮ ᱱᱤᱛᱚᱜ ᱫᱚ ᱯᱩᱱ ᱢᱚᱬᱮ ᱴᱚᱯᱨᱟ ᱨᱮ ᱥᱮᱴᱮᱨ ᱟᱠᱟᱫᱟ᱾ ᱱᱚᱣᱟ ᱠᱚ ᱩᱭᱦᱟᱹᱨ ᱛᱟᱞᱟᱨᱮ ᱜᱷᱟᱹᱲᱤ ᱜᱮ ᱜᱷᱟᱹᱲᱤ ᱜᱤᱫᱽᱨᱟᱹ ᱨᱟᱜ ᱟᱸᱡᱚᱢᱮᱫ ᱞᱮᱠᱟᱭ ᱟᱴᱠᱟᱨ ᱜᱚᱫ ᱫᱟ᱾ ᱮᱱᱛᱮ ᱨᱮᱦᱚᱸ ᱛᱷᱚᱲ ᱫᱚ ᱮᱱᱦᱤᱞᱳᱜ ᱮᱱᱟᱭ ᱵᱟᱰᱟᱭ ᱧᱟᱢ ᱠᱮᱫᱟ, ᱜᱤᱫᱽᱨᱟᱹ ᱟᱵᱫᱟᱨ ᱨᱟᱜ ᱟᱨ ᱨᱮᱸᱜᱮᱡ ᱨᱟᱜ ᱵᱷᱤᱛᱨᱤ ᱨᱮ ᱯᱷᱟᱨᱟᱠ ᱢᱮᱱᱟᱜᱼᱟ᱾ ᱮᱱᱦᱤᱞᱳᱜ ᱧᱤᱫᱟᱹ ᱵᱮᱲᱟ ᱫᱚ ᱢᱤᱫ ᱢᱤᱫ ᱛᱮ ᱡᱷᱚᱛᱚ ᱦᱚᱲ ᱠᱚ ᱡᱟᱹᱯᱤᱫ ᱠᱮᱫ ᱨᱮᱦᱚᱸ, ᱛᱷᱚᱲᱟᱜ ᱡᱟᱹᱯᱤᱫ ᱴᱷᱟᱶ ᱫᱚ ᱥᱮᱛᱟ ᱨᱮᱱᱟᱜ ᱠᱟᱛᱷᱟ ᱠᱟᱛᱮ ᱜᱮ ᱛᱮᱱ ᱟᱠᱟᱱᱟ᱾ ᱦᱤᱱᱟᱹ ᱱᱤᱭᱟᱹ ᱪᱮᱫ ᱠᱚᱪᱚᱝ ᱩᱭᱦᱟᱹᱨ ᱦᱤᱡᱩᱜ ᱠᱟᱱ ᱛᱟᱭᱟ᱾ ᱟᱹᱰᱤ ᱜᱷᱟᱹᱲᱤᱡ ᱛᱟᱭᱚᱢ ᱢᱚᱱᱮᱨᱮ ᱜᱚᱴᱟ ᱠᱮᱫᱟ᱾ ᱢᱚᱱᱮᱛᱮ ᱢᱮᱱ ᱠᱮᱫᱟ, "ᱤᱧᱤᱡ ᱥᱳᱱᱟ ᱢᱤᱨᱩ ᱛᱚ ᱢᱮᱱᱟᱭᱟ᱾ ᱩᱱᱤ ᱞᱮᱠᱟ ᱛᱮᱜᱮ ᱤᱧᱟᱹᱜ ᱡᱷᱚᱛᱚ ᱟᱥᱤᱧ ᱢᱮᱴᱟᱣᱟ᱾" ᱱᱤᱭᱟᱹ ᱠᱚ ᱢᱮᱱ ᱠᱟᱛᱮ ᱜᱮ ᱯᱟᱨᱠᱚᱢ ᱠᱷᱚᱱᱮ ᱵᱮᱨᱮᱫ ᱮᱱᱟ᱾ ᱰᱤᱵᱟᱹᱭ ᱫᱷᱚᱨᱟᱣ ᱠᱮᱫᱟ᱾ ᱰᱤᱵᱟᱹ ᱫᱷᱚᱨᱟᱣ ᱠᱟᱛᱮ ᱚᱲᱟᱜ ᱠᱚᱪᱟ ᱨᱮ ᱫᱚᱦᱚ ᱛᱟᱦᱮᱸ ᱠᱟᱱ ᱢᱤᱫ ᱵᱳᱛᱚᱞ ᱯᱟᱹᱣᱨᱟᱹ ᱚᱰᱚᱠ ᱠᱮᱫᱟᱭ᱾ ᱚᱰᱚᱠ ᱠᱟᱛᱮ ᱟᱡ ᱫᱤᱥᱟᱹ ᱛᱤᱭᱳᱜ ᱥᱟᱱᱟᱢ ᱵᱚᱸᱜᱟ ᱵᱩᱨᱩ ᱦᱟᱯᱲᱟᱢ ᱠᱚ ᱧᱩᱛᱩᱢ ᱛᱮ ᱪᱚᱰᱚᱨ ᱠᱮᱫᱟᱭ᱾ ᱪᱚᱰᱚᱨ ᱪᱚᱰᱚᱨ ᱛᱮ ᱵᱟᱠᱷᱮᱲ ᱮᱫᱟ, "ᱱᱤᱛᱚᱜ ᱫᱚ ᱟᱨ ᱤᱧ ᱞᱟᱹᱜᱤᱫ ᱫᱚ ᱟᱯᱮ ᱴᱷᱮᱱ ᱵᱟᱹᱧ ᱱᱮᱦᱚᱨᱚᱜ ᱠᱟᱱᱟ᱾ ᱦᱚᱦᱚ ᱟᱯᱮ ᱠᱟᱹᱱᱟᱹᱧ ᱟᱯᱮ ᱨᱮᱱ ᱜᱮ ᱜᱚᱲᱚᱢ ᱠᱚᱲᱟ ᱞᱟᱹᱜᱤᱫ᱾ ᱤᱧ ᱨᱮᱱ ᱱᱩᱭ ᱫᱩᱞᱟᱹᱲ ᱥᱚᱱᱟ ᱚᱞᱚᱜ ᱯᱟᱲᱦᱟᱜ ᱡᱮᱢᱚᱱᱤᱧ ᱥᱮᱬᱟ ᱦᱚᱪᱚ ᱫᱟᱲᱮᱭᱟᱭ ᱢᱟ᱾ ᱨᱮᱸᱜᱮᱡ ᱨᱮ ᱛᱮᱛᱟᱝ ᱨᱮ, ᱞᱚᱞᱚ ᱨᱮ ᱨᱟᱵᱟᱝ ᱨᱮ, ᱫᱟᱜ ᱨᱮ ᱡᱟᱹᱯᱩᱫ ᱨᱮ, ᱥᱩᱠ ᱨᱮ ᱫᱩᱠ ᱨᱮ ᱤᱧᱟᱹᱜ ᱱᱚᱣᱟ ᱠᱟᱛᱷᱟ ᱠᱷᱚᱱ ᱫᱚ ᱟᱞᱚ ᱥᱟᱦᱟ ᱦᱤᱡᱩᱜ ᱢᱟ᱾ ᱚᱱᱟ ᱞᱟᱹᱜᱤᱫ ᱫᱟᱲᱮᱧ ᱠᱚᱭᱮᱫ ᱯᱮᱭᱟ᱾ ᱟᱯᱮ ᱴᱷᱮᱱ ᱟᱨᱦᱚᱸ ᱱᱮᱦᱚᱨ, ᱟᱯᱮ ᱦᱚᱸ ᱱᱚᱣᱟ ᱠᱟᱹᱢᱤ ᱨᱮᱯᱮ ᱥᱚᱦᱚᱫᱤᱧᱟ ᱟᱨ ᱤᱧᱟᱹᱜ ᱥᱟᱛ ᱯᱮ ᱯᱩᱨᱟᱹᱣ ᱠᱟᱜᱼᱟ᱾" ᱵᱟᱹᱭ ᱵᱟᱹᱭ ᱛᱮ ᱛᱷᱚᱲ ᱨᱮᱱ ᱫᱩᱞᱟᱹᱲ ᱥᱚᱱᱟ ᱥᱩᱨᱮᱥ ᱦᱟᱨᱟ ᱤᱫᱤᱭᱮᱱᱟᱭ᱾ ᱥᱠᱩᱞ ᱪᱟᱞᱟᱜ ᱨᱮᱱᱟᱜ ᱩᱢᱮᱨ ᱦᱩᱭᱮᱱ ᱛᱟᱭ ᱠᱷᱟᱱ ᱜᱮ ᱢᱤᱫ ᱫᱤᱱ ᱫᱚ ᱛᱤᱨᱮ ᱥᱟᱵ ᱠᱟᱛᱮ ᱥᱠᱩᱞᱮ ᱤᱫᱤ ᱦᱚᱴᱚ ᱠᱟᱫᱮᱭᱟ᱾ ᱫᱚᱥᱟᱨ ᱦᱤᱞᱳᱜ ᱠᱷᱚᱱ ᱫᱚ ᱟᱛᱳ ᱨᱮᱱ ᱜᱟᱛᱮ ᱠᱚ ᱥᱟᱶᱛᱮ ᱥᱠᱩᱞᱮ ᱪᱟᱞᱟᱜᱼᱟ ᱥᱩᱨᱮᱥ᱾ ᱵᱟᱝ ᱫᱚ ᱛᱷᱚᱲᱟᱜ ᱢᱚᱞᱚᱝ ᱱᱟᱯᱟᱭ ᱦᱚᱛᱮᱡ ᱛᱮ, ᱵᱟᱝ ᱫᱚ ᱥᱩᱨᱮᱥᱟᱜ ᱞᱟᱥᱮᱨ ᱦᱟᱛᱟᱝ ᱦᱚᱛᱮᱡ ᱛᱮ, ᱵᱚᱪᱷᱚᱨ ᱱᱟᱣᱟ ᱥᱟᱶ ᱥᱟᱶᱛᱮ ᱥᱩᱨᱮᱥ ᱦᱚᱸ ᱟᱹᱰᱤ ᱱᱟᱯᱟᱭ ᱛᱮ ᱢᱟᱨᱮ ᱠᱮᱞᱟᱥ ᱠᱷᱚᱱ ᱱᱟᱣᱟ ᱠᱮᱞᱟᱥ ᱛᱮ ᱩᱪᱟᱹᱲ ᱪᱟᱞᱟᱜᱼᱟ᱾ ᱛᱷᱚᱲᱮ ᱢᱚᱱᱮ ᱡᱚᱝᱟ, ᱦᱟᱯᱲᱟᱢ ᱠᱚᱣᱟᱜ ᱥᱚᱦᱚᱫ ᱫᱟᱲᱮ ᱵᱮᱜᱚᱨ ᱟᱡ ᱨᱮᱱ ᱥᱩᱨᱮᱥ ᱥᱮᱨᱢᱟ ᱠᱮ ᱥᱮᱨᱢᱟ ᱮᱴᱟᱜ ᱡᱷᱚᱲᱮ ᱜᱤᱫᱽᱨᱟᱹ ᱠᱷᱚᱱ ᱫᱚ ᱚᱦᱚᱭ ᱥᱚᱨᱮᱥ ᱠᱚᱜᱼᱟ᱾ ᱛᱷᱚᱲᱟᱜ ᱨᱟᱜ ᱨᱚᱲ ᱥᱟᱱᱟᱢ ᱵᱚᱸᱜᱟ ᱵᱩᱨᱩ ᱠᱚ ᱟᱸᱡᱚᱢ ᱟᱠᱟᱫᱟ ᱢᱮᱱᱛᱮ ᱢᱚᱱᱮᱭᱟ᱾ ᱚᱱᱟᱛᱮ ᱫᱤᱱᱟᱹᱢ ᱡᱟᱹᱯᱤᱫ ᱞᱟᱦᱟ ᱢᱚᱱᱮ ᱢᱚᱱᱮᱛᱮ ᱦᱟᱯᱮᱱ ᱨᱮᱱ ᱥᱩᱨᱮᱥᱟᱜ ᱚᱵᱚᱥᱛᱷᱟ ᱠᱚ ᱥᱟᱶ ᱱᱟᱦᱟᱜ ᱨᱟᱵᱚᱱᱟᱜ ᱚᱵᱚᱥᱛᱷᱟᱭ ᱛᱩᱞᱟᱹ ᱡᱚᱠᱷᱟ ᱵᱟᱰᱟᱭᱟ᱾ ᱱᱚᱝᱠᱟ ᱩᱭᱦᱟᱹᱨ ᱩᱭᱦᱟᱹᱨ ᱛᱷᱚᱲ ᱫᱚ ᱨᱟᱵᱟᱝ ᱫᱤᱱ ᱦᱚᱸ ᱮᱠᱮᱱ ᱟᱧᱪᱟᱨ ᱫᱷᱩᱛᱤ ᱩᱭᱩ ᱠᱟᱛᱮ ᱜᱮ ᱟᱹᱰᱤ ᱥᱩᱠ ᱛᱮᱭ ᱡᱟᱹᱯᱤᱫᱟ᱾ ᱧᱮᱞ ᱧᱮᱞ ᱛᱮ ᱥᱩᱨᱮᱥ ᱠᱟᱹᱴᱤᱡ ᱥᱠᱩᱞ ᱠᱷᱚᱱ ᱯᱟᱲᱦᱟᱣ ᱯᱩᱨᱟᱹᱣ ᱠᱟᱛᱮ ᱟᱠᱚ ᱟᱛᱳ ᱠᱷᱚᱱ 4 ᱢᱟᱭᱤᱞ ᱥᱟᱺᱜᱤᱧ ᱢᱤᱫ ᱢᱟᱨᱟᱝ ᱥᱠᱩᱞ ᱨᱮ ᱵᱷᱚᱨᱛᱤ ᱠᱟᱫᱮᱭᱟᱭ᱾ ᱛᱷᱚᱲᱚᱭ ᱨᱮᱸᱜᱮᱡ ᱜᱮᱛᱮ ᱥᱠᱩᱞ ᱨᱮᱱᱟᱜ ᱦᱳᱥᱴᱮᱞ ᱥᱩᱨᱮᱥ ᱫᱚ ᱵᱟᱭ ᱫᱚᱦᱚ ᱫᱟᱲᱮᱭᱟᱫᱮᱭᱟ᱾ ᱚᱱᱟᱛᱮ ᱞᱚᱞᱚ ᱥᱤᱛᱩᱝ ᱫᱟᱜ ᱡᱟᱹᱯᱩᱫ ᱨᱮᱦᱚᱸ ᱥᱩᱨᱮᱥᱟᱜ ᱫᱚ ᱛᱟᱲᱟᱢ ᱛᱮᱜᱮ ᱦᱤᱡᱩᱜ ᱥᱮᱱᱚᱜ ᱦᱩᱭᱩᱜ ᱛᱟᱭᱟ᱾ ᱢᱮᱱᱠᱷᱟᱱ ᱛᱷᱚᱲᱚᱣᱟᱜ ᱟᱸᱥ ᱫᱚ ᱥᱩᱨᱮᱥ ᱮ ᱦᱟᱨᱟ ᱧᱚᱜ ᱞᱮᱱᱠᱷᱟᱱ ᱜᱮ ᱴᱟᱠᱟ ᱯᱩᱭᱥᱟᱹ ᱫᱷᱟᱨ ᱩᱫᱷᱟᱹᱨ ᱠᱟᱛᱮ ᱨᱮᱦᱚᱸ ᱥᱟᱭᱠᱮᱞ ᱜᱟᱹᱰᱤ ᱠᱤᱨᱤᱧ ᱟᱭᱟᱭ᱾ ᱡᱮᱞ ᱡᱟᱝ ᱨᱮᱱᱟᱜ ᱦᱚᱲᱢᱚ ᱡᱤᱣᱤ ᱨᱮ ᱨᱩᱣᱟᱹ ᱦᱟᱹᱥᱩ ᱫᱚ ᱧᱟᱧᱟᱢ ᱜᱮᱭᱟ᱾ ᱥᱩᱨᱮᱥ ᱦᱚᱸ ᱚᱱᱠᱟ ᱡᱟᱦᱟᱸ ᱛᱤᱥ ᱠᱚᱨᱮ ᱠᱷᱩᱜ ᱢᱟᱸᱫᱟ, ᱵᱚᱦᱚᱜ ᱦᱟᱹᱥᱩ ᱮᱢᱟᱱ ᱫᱚ ᱧᱟᱢᱮ ᱜᱮᱭᱟ᱾ ᱮᱠᱮᱱ ᱢᱤᱫᱴᱟᱝ ᱜᱤᱫᱟᱹᱨ, ᱚᱱᱟ ᱪᱮᱛᱟᱱ ᱥᱠᱩᱞ ᱠᱟᱹᱢᱦᱟᱹᱭ ᱦᱚᱛᱮᱡ ᱛᱮ ᱛᱷᱚᱲᱚ ᱫᱚ ᱢᱚᱱᱮᱨᱮ ᱟᱹᱰᱤ ᱟᱸᱴ ᱵᱟᱹᱲᱤᱡ ᱮ ᱟᱴᱠᱟᱨᱟ᱾ ᱛᱚᱵᱮ ᱫᱩᱠ ᱠᱷᱚᱱ ᱫᱚ ᱨᱟᱹᱜᱤ ᱜᱮ ᱵᱟᱹᱲᱛᱤ ᱛᱟᱭᱟ᱾ ᱚᱱᱟᱛᱮ ᱛᱷᱚᱲᱚ ᱫᱚ ᱥᱩᱨᱮᱥ ᱮ ᱨᱩᱣᱟᱹ ᱨᱟᱵᱟᱝ ᱞᱮᱱᱠᱷᱟᱱ ᱜᱮ ᱠᱟᱹᱢᱤ ᱵᱟᱹᱜᱤ ᱠᱟᱛᱮ ᱪᱷᱟᱴᱠᱟ ᱨᱮ ᱩᱰᱩᱠ ᱠᱟᱛᱮ ᱫᱚᱢᱮ ᱨᱳᱦᱮᱫᱟ᱾ ᱮᱸᱜᱟᱛᱮ ᱤᱧᱨᱮᱱ ᱜᱤᱫᱽᱨᱟᱹᱣᱟᱜ ᱱᱟᱯᱟᱭ ᱵᱟᱝ ᱠᱚ ᱧᱮᱞ ᱥᱟᱦᱟᱣ ᱫᱟᱲᱮᱭᱟᱜ ᱠᱟᱱᱟ᱾ ᱟᱠᱚᱨᱮᱱ ᱜᱤᱫᱟᱹᱨ ᱯᱤᱫᱟᱹᱨ ᱵᱟᱝ ᱠᱚ ᱯᱟᱲᱦᱟᱣ ᱫᱟᱲᱮᱭᱟᱠᱚ ᱠᱟᱱᱛᱮ ᱤᱧᱨᱮᱱ ᱜᱤᱫᱽᱨᱟᱹ ᱠᱚ ᱡᱚᱢᱮ ᱠᱟᱱᱟ, ᱫᱟᱠᱟ ᱡᱚᱢ ᱛᱮ ᱞᱟᱡ ᱵᱟᱝ ᱵᱤᱜ ᱠᱟᱱ ᱛᱟᱠᱚᱣᱟ᱾ ᱱᱚᱝᱠᱟ ᱮᱜᱮᱨ ᱮᱜᱮᱨ ᱛᱮᱜᱮ ᱚᱡᱷᱟ ᱴᱷᱮᱱᱮ ᱪᱟᱞᱟᱜᱼᱟ ᱛᱷᱚᱲ᱾ ᱚᱡᱷᱟ ᱴᱷᱮᱱ ᱡᱷᱚᱛᱚ ᱞᱟᱹᱭ ᱠᱟᱛᱮ ᱥᱩᱱᱩᱢ ᱥᱟᱠᱟᱢᱮ ᱜᱷᱟᱥᱟᱣ ᱦᱚᱪᱚᱭᱮᱭᱟ᱾ ᱥᱩᱱᱩᱢ ᱥᱟᱠᱟᱢ ᱜᱷᱟᱥᱟᱣ ᱠᱟᱛᱮ ᱚᱡᱷᱟᱭ ᱢᱮᱱᱟ, "ᱱᱚᱣᱟ ᱫᱚ ᱦᱚᱲ ᱵᱟᱹᱲᱤᱡ ᱠᱟᱱᱟ, ᱱᱮ ᱱᱚᱣᱟ ᱨᱟᱱ ᱢᱟᱱᱛᱟᱨ ᱠᱟᱛᱮᱧ ᱮᱢᱟᱢ ᱠᱟᱱᱟ, ᱪᱟᱞᱟᱣ ᱠᱟᱛᱮ ᱜᱤᱫᱽᱨᱟᱹ ᱫᱷᱟᱨᱮᱛᱮ ᱯᱮ ᱫᱷᱟᱣ ᱟᱹᱪᱩᱨ ᱠᱟᱛᱮ ᱡᱚᱢ ᱦᱚᱪᱚᱭᱮᱢ, ᱱᱚᱝᱠᱟ ᱠᱟᱛᱮ ᱟᱫᱚᱢ ᱡᱚᱠᱷᱮᱱ ᱵᱮᱥ ᱫᱚᱭ ᱵᱮᱥᱚᱜ ᱜᱮᱭᱟ, ᱢᱮᱱᱠᱷᱟᱱ ᱨᱟᱱ ᱛᱮ ᱥᱮ ᱢᱟᱱᱛᱟᱨ ᱛᱮ ᱵᱮᱥᱚᱜ, ᱚᱱᱟ ᱫᱚ ᱚᱠᱚᱭ ᱢᱮᱱ ᱠᱮᱭᱟ?" ᱢᱤᱫ ᱫᱤᱱ ᱫᱚᱭ ᱜᱚᱴᱟ ᱠᱮᱫᱟ, ᱡᱟᱦᱟᱸ ᱠᱟᱱ ᱜᱮ ᱢᱟᱨᱟᱝ ᱚᱡᱷᱟ ᱴᱷᱮᱱ ᱪᱟᱞᱟᱜᱼᱟ᱾ ᱚᱱᱟᱛᱮ ᱟᱠᱚ ᱟᱛᱳ ᱠᱷᱚᱱ 80 ᱢᱟᱭᱤᱞ ᱜᱟᱱ ᱥᱟᱺᱜᱤᱧ ᱢᱟᱨᱟᱝ ᱚᱡᱷᱟ ᱴᱷᱮᱱᱮ ᱪᱟᱞᱟᱣ ᱠᱟᱛᱮ ᱜᱤᱫᱽᱨᱟᱹ ᱞᱟᱹᱜᱤᱫ ᱨᱩᱣᱟᱹ ᱦᱟᱹᱥᱩ ᱨᱮᱱᱟᱜ ᱨᱟᱱ ᱟᱹᱜᱩ ᱠᱟᱛᱮ ᱥᱳᱢᱵᱟᱨ ᱦᱤᱞᱳᱜ ᱥᱮᱛᱟᱜ ᱨᱮ ᱛᱚᱞ ᱟᱫᱮᱭᱟᱭ ᱥᱩᱨᱮᱥ᱾ ᱱᱩᱱᱟᱹᱜ ᱠᱟᱛᱮ ᱦᱚᱸ ᱧᱮᱞ ᱮᱱᱟ ᱠᱷᱩᱜ ᱢᱟᱸᱫᱟ, ᱵᱚᱦᱚᱜ ᱦᱟᱹᱥᱩ, ᱨᱩᱣᱟᱹ ᱨᱟᱵᱟᱝ ᱡᱟᱦᱟᱸ ᱛᱤᱥ ᱠᱚᱨᱮ ᱫᱚ ᱦᱩᱭᱩᱜ ᱠᱟᱱ ᱜᱮᱭᱟ᱾ ᱱᱚᱣᱟ ᱠᱚ ᱧᱮᱞ ᱠᱟᱛᱮ ᱛᱷᱚᱲᱚ ᱫᱚ ᱟᱹᱰᱤ ᱜᱮ ᱵᱚᱛᱚᱨ ᱮᱱᱟ᱾ ᱱᱚᱣᱟ ᱟᱛᱳ ᱨᱮᱱ ᱰᱟᱹᱱ ᱫᱚ ᱥᱟᱹᱨᱤᱜᱮ ᱟᱹᱰᱤ ᱠᱚ ᱡᱟᱡᱤᱞ ᱢᱟᱱᱟ᱾ ᱱᱚᱢᱤᱱ ᱫᱤᱱ ᱛᱮ ᱱᱚᱣᱟ ᱜᱮ ᱵᱟᱰᱟᱭ ᱧᱟᱢ ᱮᱱᱟ᱾ ᱚᱱᱟᱛᱮ ᱟᱭᱟᱜ ᱥᱟᱫ ᱢᱮᱴᱟᱣ ᱞᱟᱹᱜᱤᱫ ᱛᱷᱚᱲᱚ ᱫᱚ ᱟᱡᱟᱜ ᱡᱟᱱᱟᱢ ᱵᱷᱤᱴᱟᱹ, ᱦᱟᱯᱲᱟᱢ ᱠᱚᱣᱟᱜ ᱡᱟᱱᱟᱢ ᱟᱛᱳ ᱯᱩᱠᱨᱩᱰᱤ ᱧᱩᱛᱩᱢ ᱛᱮ ᱢᱮᱫ ᱫᱟᱜ ᱡᱚᱨᱚ ᱠᱟᱛᱮ ᱮᱴᱟᱜ ᱟᱛᱳ ᱥᱚᱜᱮᱰᱤ ᱛᱮ ᱩᱪᱟᱹᱲ ᱮᱱᱟ᱾ ᱟᱡ ᱠᱩᱢᱟᱹᱝ ᱛᱟᱠᱚ ᱥᱚᱜᱮᱰᱤ ᱩᱪᱟᱹᱲ 2 ᱥᱮᱨᱢᱟ ᱛᱟᱭᱱᱚᱢ ᱵᱤᱥᱩ ᱫᱚ ᱢᱤᱫ ᱢᱤᱴᱤᱝ ᱮ ᱪᱟᱞᱟᱣ ᱞᱮᱱᱟ ᱥᱚᱜᱮᱰᱤ ᱟᱛᱳ ᱥᱩᱨ ᱜᱮ᱾ ᱱᱟᱦᱟᱜ ᱵᱤᱥᱩ ᱫᱚ ᱠᱳᱞᱠᱟᱛᱟ ᱨᱮ ᱰᱟᱠᱛᱟᱨᱤ ᱯᱟᱲᱦᱟᱜ ᱠᱟᱱ ᱠᱷᱟᱹᱛᱤᱨ ᱥᱚᱢᱚᱭ ᱜᱮ ᱵᱟᱭ ᱧᱟᱢ ᱛᱮ ᱯᱮᱲᱟ ᱠᱚ ᱟᱹᱰᱤ ᱫᱤᱱ ᱵᱟᱭ ᱦᱤᱨᱤ ᱫᱟᱲᱮ ᱟᱠᱟᱫ ᱠᱚᱣᱟ᱾ ᱚᱱᱟᱛᱮ ᱥᱚᱜᱮᱰᱤ ᱟᱛᱳ ᱥᱩᱨ ᱦᱮᱡ ᱟᱠᱟᱱ ᱨᱮᱫᱚ ᱟᱡ ᱠᱩᱢᱟᱹᱝ ᱛᱟᱠᱚ ᱥᱮᱫ ᱢᱚᱦᱰᱟ ᱫᱚ ᱵᱟᱭ ᱦᱤᱲᱤᱧ ᱞᱮᱫᱟ᱾ ᱵᱤᱥᱩ ᱫᱚ ᱥᱚᱜᱮᱰᱤ ᱠᱩᱞᱦᱤ ᱢᱩᱪᱟᱹᱫ ᱮ ᱞᱮᱵᱮᱫ ᱜᱚᱫ ᱟᱠᱟᱫᱟ᱾ ᱩᱱᱠᱷᱟᱱ ᱜᱮ ᱢᱤᱫ ᱠᱚᱲᱟ ᱦᱚᱯᱚᱱᱟᱜ ᱢᱚᱴᱟ ᱢᱚᱴᱟ ᱨᱚᱲ ᱟᱸᱡᱚᱢ ᱠᱮᱫᱟᱭ᱾ ᱵᱤᱥᱩᱭ ᱵᱩᱡᱷᱟᱹᱣ ᱠᱮᱫᱟ, ᱚᱠᱚᱭ ᱪᱚᱠᱚ ᱮᱜᱮᱨᱮ ᱠᱟᱱᱟ᱾ ᱟᱨ ᱠᱟᱹᱴᱤᱡ ᱞᱟᱦᱟ ᱛᱮᱜᱮ ᱨᱳᱦᱤᱛ ᱨᱮᱱᱟᱜ ᱠᱟᱛᱷᱟ ᱠᱚᱫᱚ ᱜᱚᱴᱟ ᱜᱚᱴᱟᱭ ᱟᱸᱡᱚᱢ ᱠᱮᱫᱟ᱾ ᱟᱭ ᱩᱢᱟᱹᱱ ᱠᱮᱫᱟᱭ, ᱱᱚᱣᱟ ᱫᱚ ᱟᱡ ᱠᱩᱢᱟᱹᱝᱟᱜ ᱟᱲᱟᱝ ᱠᱟᱱ ᱜᱮᱭᱟ᱾ ᱟᱨᱮ ᱵᱩᱡᱷᱟᱹᱣ ᱠᱮᱫᱟ, ᱟᱠᱚ ᱟᱠᱚ ᱫᱚ ᱵᱟᱝᱠᱚ ᱠᱷᱟᱹᱯᱟᱹᱨᱤᱜ ᱠᱟᱱᱟ, ᱚᱠᱚᱭ ᱪᱚᱝ ᱮᱴᱟᱜ ᱦᱚᱲ ᱠᱚ ᱮᱜᱮᱨᱮ ᱠᱟᱱᱟ᱾ ᱮᱱᱛᱮ ᱨᱮᱦᱚᱸ ᱫᱷᱳᱠᱟ ᱫᱷᱳᱠᱟ ᱛᱮᱜᱮ ᱵᱤᱥᱩ ᱫᱚ ᱟᱡ ᱠᱩᱢᱟᱹᱝ ᱚᱲᱟᱜ ᱮ ᱵᱚᱞᱚᱭᱮᱱᱟ᱾ ᱵᱤᱥᱩ ᱵᱚᱞᱚᱱ ᱧᱮᱞ ᱛᱮᱜᱮ ᱛᱷᱚᱲ ᱫᱚᱭ ᱛᱷᱤᱨ ᱮᱱᱟ᱾ ᱵᱤᱥᱩ ᱫᱚ ᱚᱲᱟᱜ ᱵᱚᱞᱚ ᱠᱟᱛᱮ ᱜᱮ ᱧᱮᱞᱮᱫ ᱠᱤᱱᱟ, ᱢᱤᱫ ᱦᱚᱲ ᱫᱚ ᱨᱟᱪᱟᱨᱮ ᱪᱮᱫ ᱪᱚᱭ ᱨᱤᱨᱤᱫ ᱠᱟᱱᱟ ᱟᱨ ᱢᱤᱫ ᱦᱚᱲ ᱠᱷᱟᱱ ᱫᱚ ᱨᱟᱪᱟᱨᱮ ᱵᱚᱸᱜᱟᱭᱮᱫᱟ ᱟᱨ ᱛᱷᱚᱲ ᱫᱚ ᱛᱤᱸᱜᱩ ᱛᱤᱸᱜᱩᱭ ᱮᱜᱮᱨᱮᱫ ᱛᱟᱦᱮᱸ ᱠᱟᱱᱟ᱾ "ᱢᱟ ᱯᱟᱨᱠᱚᱢ ᱥᱮᱫ ᱜᱮ ᱫᱩᱲᱩᱵ ᱢᱮ" ᱢᱮᱱ ᱠᱟᱛᱮ ᱚᱲᱟᱜ ᱠᱚᱨᱮᱱᱟᱜ ᱵᱩᱜᱤ ᱵᱟᱹᱲᱤᱡ ᱠᱷᱚᱵᱚᱨ ᱦᱟᱛᱟᱣ ᱠᱟᱛᱮ ᱯᱩᱸᱜᱤ ᱧᱩ ᱧᱩ ᱛᱮ ᱛᱷᱚᱲᱚᱭ ᱞᱟᱹᱭ ᱠᱮᱫᱟ, "ᱛᱟᱨᱟᱥᱤᱧ ᱵᱮᱲᱟ ᱦᱟᱱᱟᱰᱤ ᱯᱚᱱᱰᱤᱛ ᱨᱮᱱ ᱠᱚᱲᱟ ᱜᱤᱫᱽᱨᱟᱹ ᱛᱟᱹᱠᱤᱱ ᱨᱳᱵᱵᱟᱨ ᱦᱟᱴ ᱧᱮᱞ ᱠᱤᱱ ᱪᱟᱞᱟᱣ ᱞᱮᱱᱟ᱾ ᱚᱱᱛᱮ ᱠᱷᱚᱱ ᱨᱩᱣᱟᱹᱲ ᱢᱤᱫ ᱜᱷᱟᱹᱲᱤᱡ ᱛᱟᱭᱱᱚᱢ ᱠᱷᱟᱱ ᱜᱮ ᱞᱟᱡ ᱦᱟᱹᱥᱩ ᱮᱦᱚᱵ ᱠᱮᱫᱮᱭᱟ᱾ ᱞᱟᱡ ᱦᱟᱹᱥᱩ ᱦᱚᱛᱮᱡ ᱛᱮ ᱦᱚᱞᱟ ᱠᱤᱫᱩᱵ ᱫᱚ ᱵᱟᱭ ᱠᱤᱫᱩᱵ ᱞᱮᱱᱟ᱾ ᱛᱟᱞᱟ ᱧᱤᱫᱟᱹ ᱠᱷᱚᱱ ᱜᱮ ᱟᱨᱦᱚᱸ ᱞᱟᱡ ᱦᱟᱹᱥᱩ ᱵᱟᱹᱲᱛᱤᱭᱮᱱ ᱛᱟᱭᱟ᱾ ᱚᱱᱟ ᱪᱮᱛᱟᱱ ᱩᱞᱟᱹ ᱟᱨ ᱫᱟᱜ ᱜᱮ ᱫᱟᱜ ᱥᱮᱡ ᱮᱦᱚᱵ ᱮᱱ ᱛᱟᱭᱟ᱾ ᱩᱱ ᱤᱧ ᱫᱚ ᱢᱤᱫ ᱮᱵᱷᱮᱱᱚᱜ ᱟᱨᱤᱧ ᱡᱟᱹᱯᱤᱫᱟ᱾ ᱦᱚᱠ ᱦᱚᱠ ᱩᱞᱟᱹ ᱟᱸᱡᱚᱢ ᱛᱮ ᱮᱵᱷᱮᱱ ᱜᱚᱫ ᱮᱱᱟᱹᱧ᱾ ᱧᱤᱫᱟᱹ ᱜᱮ ᱦᱟᱱᱟᱰᱤ ᱨᱮᱱ ᱚᱡᱷᱟ ᱦᱟᱲᱟᱢᱤᱧ ᱦᱚᱦᱚ ᱟᱹᱜᱩ ᱠᱮᱫᱮᱭᱟ᱾ ᱦᱮᱡ ᱠᱟᱛᱮ ᱥᱩᱱᱩᱢ ᱥᱟᱠᱟᱢ ᱜᱷᱟᱥᱟᱣ ᱠᱟᱛᱮ ᱢᱮᱱ ᱠᱮᱫᱟ, "ᱵᱟᱹᱵᱩ ᱫᱚᱠᱚ ᱟᱦᱟ ᱟᱠᱟᱫᱮᱭᱟ᱾" ᱱᱚᱣᱟ ᱠᱚ ᱠᱟᱛᱷᱟ ᱫᱚ ᱥᱟᱹᱨᱤ ᱢᱮᱱᱛᱮ ᱜᱮᱞᱮ ᱵᱟᱛᱟᱣ ᱠᱮᱫᱟ᱾ ᱪᱮᱫᱟᱜ ᱵᱟᱝᱢᱟ ᱦᱚᱞᱟ ᱛᱚ ᱦᱟᱴ ᱧᱮᱞᱮ ᱪᱟᱞᱟᱣ ᱞᱮᱱᱟ᱾ ᱟᱞᱮ ᱦᱚᱸ ᱵᱮᱥ ᱢᱮᱱᱛᱮ ᱞᱮ ᱟᱸᱥ ᱞᱮᱱᱟ, ᱢᱮᱱᱠᱷᱟᱱ ᱥᱤᱢ ᱨᱟᱜ ᱛᱮ ᱵᱟᱭ ᱵᱮᱥ ᱞᱮᱱᱛᱮ ᱦᱟᱱᱟ ᱟᱛᱳ ᱚᱡᱷᱟ ᱟᱹᱜᱩ ᱦᱚᱲᱤᱧ ᱵᱷᱮᱡᱟ ᱠᱮᱫ ᱠᱚᱣᱟ᱾ ᱚᱸᱰᱮ ᱠᱷᱚᱱ ᱱᱩᱠᱤᱱ ᱵᱟᱨᱭᱟ ᱚᱡᱷᱟ ᱠᱤᱱ ᱦᱮᱡ ᱟᱠᱟᱱᱟ᱾ ᱩᱱᱠᱤᱱ ᱦᱚᱸ ᱦᱚᱲ ᱵᱟᱹᱲᱤᱡ ᱜᱮᱠᱤᱱ ᱢᱮᱛᱟᱜ ᱠᱟᱱᱟ᱾ ᱚᱱᱟᱛᱮ ᱛᱮᱦᱮᱧ ᱥᱮᱛᱟᱜ ᱠᱷᱚᱱ ᱜᱮ ᱫᱳᱥ ᱠᱚᱠᱤᱱ ᱠᱟᱴᱟᱠᱟᱴᱤᱭᱮᱫᱟ᱾ ᱱᱚᱣᱟ ᱠᱚ ᱠᱟᱛᱷᱟ ᱟᱸᱡᱚᱢ ᱠᱟᱛᱮ ᱢᱤᱫ ᱜᱷᱟᱹᱲᱤ ᱛᱷᱤᱨ ᱠᱟᱛᱮ ᱵᱤᱥᱩᱭ ᱢᱮᱱ ᱠᱮᱫᱟ, "ᱡᱟᱹᱱᱤᱡ ᱠᱷᱟᱱᱮᱢ ᱵᱟᱰᱟᱭ ᱜᱮᱭᱟ ᱦᱳ, ᱡᱟᱦᱟᱸᱭ ᱠᱚ ᱡᱟᱦᱟᱱᱟᱜ ᱵᱟᱠᱚ ᱵᱩᱡᱽ ᱫᱟᱲᱮᱭᱟᱜ ᱠᱷᱟᱱ ᱜᱮ ᱥᱮ ᱨᱩᱣᱟᱹ ᱨᱟᱵᱟᱝ ᱞᱮᱱ ᱠᱷᱟᱱ ᱜᱮ ᱰᱟᱹᱱ ᱠᱚ ᱯᱟᱸᱡᱟ ᱠᱚᱣᱟ᱾ ᱤᱧ ᱫᱚ ᱩᱱᱠᱩ ᱛᱷᱚᱠ ᱨᱮᱱ ᱫᱩᱧ ᱵᱟᱝ ᱠᱟᱱᱟ᱾" ᱤᱱᱟᱹ ᱛᱟᱭᱚᱢ ᱜᱮ ᱨᱩᱜᱤ ᱧᱮᱞ ᱠᱚ ᱵᱚᱞᱚᱭᱮᱱᱟ᱾ ᱤᱱᱟᱹ ᱛᱮᱜᱮ ᱚᱡᱷᱟ ᱦᱟᱲᱟᱢ ᱛᱟᱹᱠᱤᱱ ᱦᱚᱸ ᱟᱹᱠᱤᱱᱟᱜ ᱠᱟᱹᱢᱤ ᱠᱤᱱ ᱠᱟᱹᱢᱤ ᱜᱚᱫ ᱟᱠᱟᱫᱟ᱾ ᱵᱤᱥᱩ ᱵᱚᱞᱚ ᱠᱟᱛᱮ ᱧᱮᱞ ᱠᱮᱫᱮᱭᱟ, ᱥᱩᱨᱮᱥ ᱫᱚ ᱚᱪᱮᱫ ᱞᱮᱠᱟ ᱯᱟᱨᱠᱚᱢ ᱨᱮ ᱜᱤᱛᱤᱡ ᱟᱠᱟᱱᱟ, ᱡᱟᱦᱟᱸ ᱛᱤᱱ ᱠᱚᱨᱮ ᱵᱮᱸᱜᱮᱫ ᱨᱟᱠᱟᱵ ᱮᱫᱟ ᱟᱨ ᱵᱤᱥᱩ ᱟᱡ ᱦᱟᱛᱚᱢ ᱫᱚ ᱡᱟᱸᱜᱟ ᱥᱮᱫ ᱨᱮ ᱫᱩᱲᱩᱵ ᱠᱟᱛᱮ ᱨᱚᱦᱚᱲ ᱢᱮᱫᱦᱟ ᱟᱛᱮ ᱥᱮᱠᱟᱣ ᱮ ᱠᱟᱱᱟ᱾ ᱥᱩᱨᱮᱥᱟᱜ ᱢᱮᱫ ᱠᱤᱱ ᱮᱠᱟᱞ ᱵᱚᱞᱚ ᱪᱟᱵᱟ ᱟᱠᱟᱱᱟ᱾ ᱞᱩᱴᱤ ᱨᱚᱦᱚᱲ ᱟᱠᱟᱱᱟ, ᱱᱟᱹᱲᱤ ᱦᱚᱸ ᱞᱮᱴᱮᱵ ᱞᱮᱴᱮᱵ ᱞᱟᱲᱟᱜ ᱠᱟᱱᱟ ᱟᱨ ᱦᱚᱲᱢᱚ ᱨᱮᱭᱟᱲ ᱪᱟᱵᱟ ᱟᱠᱟᱱᱟ᱾ ᱩᱞᱟᱹ ᱟᱨ ᱫᱟᱜ ᱥᱮᱡ ᱨᱮᱱᱟᱜ ᱠᱟᱛᱷᱟ ᱵᱟᱰᱟᱭ ᱠᱟᱛᱮ ᱠᱩᱞᱤ ᱠᱮᱫ ᱠᱚᱣᱟ, ᱡᱟᱦᱟᱸᱭ ᱛᱟᱹᱠᱤᱱ ᱦᱚᱞᱟ ᱦᱟᱴ ᱧᱮᱞ ᱠᱤᱱ ᱪᱟᱞᱟᱣ ᱞᱮᱱᱟ, ᱩᱱᱤ ᱫᱚ ᱪᱮᱫ ᱞᱮᱠᱟ ᱢᱮᱱᱟᱭᱟ? ᱱᱚᱣᱟ ᱠᱟᱛᱷᱟ ᱨᱮᱱᱟᱜ ᱛᱮᱞᱟ ᱨᱩᱣᱟᱹᱲ ᱚᱠᱚᱭ ᱦᱚᱸ ᱵᱟᱠᱚ ᱮᱢ ᱞᱮᱫ ᱛᱮ ᱢᱮᱱ ᱠᱮᱫᱟᱭ, "ᱤᱧᱟᱹᱜ ᱵᱩᱡᱽ ᱛᱮᱫᱚ ᱡᱚᱢᱟᱜ ᱧᱩᱣᱟᱜ ᱥᱟᱶᱛᱮ ᱵᱟᱹᱲᱤᱡ ᱡᱤᱱᱤᱥ ᱡᱚᱢ ᱢᱮᱥᱟ ᱟᱠᱟᱫ ᱛᱮ ᱱᱚᱝᱠᱟ ᱫᱚ ᱦᱩᱭ ᱟᱠᱟᱱ ᱛᱟᱭᱟ᱾" ᱟᱨᱦᱚᱸᱭ ᱢᱮᱱ ᱛᱚᱸᱜᱮ ᱠᱮᱫᱟ, "ᱱᱚᱣᱟ ᱫᱚ ᱠᱚᱞᱮᱨᱟ ᱵᱟᱝ ᱠᱟᱱ ᱞᱮᱠᱟ ᱜᱮ ᱤᱧᱟᱹᱜ ᱦᱩᱫᱤᱥ ᱫᱤᱥᱟᱹ ᱛᱤᱧ ᱟᱭ ᱩᱢᱟᱹᱱ ᱫᱟ᱾ ᱮᱱ ᱨᱮᱦᱚᱸ ᱱᱤᱛᱚᱜ ᱜᱮ ᱦᱟᱥᱯᱟᱛᱟᱞ ᱤᱫᱤ ᱫᱚ ᱟᱹᱰᱤ ᱜᱮ ᱡᱟᱹᱨᱩᱲᱟ᱾" ᱱᱚᱣᱟ ᱠᱟᱛᱷᱟ ᱟᱸᱡᱚᱢ ᱠᱟᱛᱮ ᱛᱷᱚᱲ ᱫᱚ ᱢᱤᱫ ᱫᱷᱟᱣ ᱚᱡᱷᱟ ᱥᱮᱡ, ᱢᱤᱫ ᱫᱷᱟᱣ ᱵᱤᱥᱩ ᱥᱮᱡ ᱟᱨ ᱢᱤᱫ ᱫᱷᱟᱣ ᱜᱤᱫᱽᱨᱟᱹ ᱥᱮᱡ ᱠᱚᱭᱚᱜ ᱠᱟᱛᱮ ᱛᱷᱤᱨ ᱧᱚᱜ ᱮᱱᱟ᱾ ᱟᱫᱚ ᱚᱡᱷᱟᱭ ᱢᱮᱛᱟ ᱫᱮᱭᱟ, "ᱟᱵᱮᱱ ᱢᱟᱛᱚ ᱠᱟᱴᱟᱠᱟᱴᱤ ᱠᱟᱹᱢᱤ ᱠᱚᱵᱮᱱ ᱪᱩᱠᱟᱹᱣ ᱠᱮᱫ, ᱱᱤᱛᱚᱜ ᱫᱚ ᱪᱮᱫ ᱨᱟᱱ ᱠᱚ ᱮᱢᱚᱜ ᱛᱮᱱᱟᱜ ᱢᱮᱱᱟᱜ ᱛᱟᱵᱮᱱᱟ? ᱮᱢᱟᱭ ᱵᱮᱱ᱾ ᱦᱟᱥᱯᱟᱛᱟᱞ ᱥᱮᱡ ᱜᱮ ᱢᱤᱫ ᱫᱷᱟᱣ ᱵᱚᱱ ᱤᱫᱤᱭᱮᱭᱟ᱾" ᱠᱟᱛᱷᱟ ᱟᱸᱡᱚᱢ ᱠᱟᱛᱮ ᱟᱨ ᱨᱩᱜᱤ ᱦᱟᱞᱚᱛ ᱧᱮᱞ ᱠᱟᱛᱮ ᱚᱡᱷᱟ ᱦᱟᱲᱟᱢ ᱚᱱᱟᱨᱮ ᱥᱟᱭ ᱮᱢ ᱠᱮᱫᱟ᱾ ᱯᱟᱨᱠᱚᱢ ᱨᱮ ᱥᱟᱡᱟᱣ ᱵᱟᱲᱟ ᱢᱤᱫ ᱵᱟᱨ ᱦᱚᱲ ᱦᱚᱦᱚ ᱡᱟᱣᱨᱟ ᱛᱮᱜᱮ 2 ᱜᱷᱚᱱᱴᱟ ᱜᱟᱱ ᱯᱚᱞᱚᱢ ᱜᱚᱫ ᱮᱱᱟ᱾ ᱚᱱᱠᱟᱛᱮ 6 ᱢᱟᱭᱤᱞ ᱥᱟᱺᱜᱤᱧ ᱨᱮ ᱢᱮᱱᱟᱜ ᱦᱟᱥᱯᱟᱛᱟᱞ ᱠᱚ ᱢᱚᱦᱰᱟᱭᱮᱱᱟ᱾ ᱛᱷᱚᱲᱟ ᱱᱮᱦᱚᱨ ᱛᱮ ᱚᱡᱷᱟ ᱨᱟᱱ ᱟᱛᱮ ᱥᱚᱸᱜᱮ ᱨᱮ ᱛᱟᱦᱮᱸᱭᱮᱱᱟ, ᱢᱤᱫ ᱵᱟᱨ ᱫᱷᱟᱣ ᱦᱚᱨ ᱨᱮ ᱨᱟᱱ ᱮᱢᱟᱭ ᱞᱟᱹᱜᱤᱫ᱾ ᱦᱟᱥᱯᱟᱛᱟᱞ ᱯᱤᱸᱰᱟᱹ ᱨᱮ ᱨᱩᱜᱤ ᱫᱚᱦᱚ ᱠᱟᱛᱮ ᱛᱷᱚᱲᱚ ᱟᱹᱴᱩ ᱯᱟᱹᱴᱩ ᱰᱟᱠᱛᱟᱨ ᱦᱚᱦᱚᱭ ᱥᱮᱱ ᱮᱱᱟ᱾ ᱰᱟᱠᱛᱟᱨ ᱵᱟᱹᱵᱩ ᱦᱮᱡ ᱠᱟᱛᱮ ᱨᱩᱜᱤ ᱯᱚᱨᱚᱠ ᱠᱟᱛᱮ ᱢᱮᱱ ᱠᱮᱫᱟ, "ᱱᱩᱱᱟᱹᱜ ᱵᱤᱞᱚᱢ ᱠᱟᱛᱮ ᱫᱚ ᱚᱠᱚᱭ ᱟᱹᱜᱩᱭ ᱢᱮᱛᱟᱫ ᱯᱮᱭᱟ?" ᱛᱷᱚᱲᱚᱭ ᱢᱮᱱ ᱠᱮᱫᱟ, ᱚᱡᱷᱟ ᱠᱟᱛᱷᱟ ᱞᱮᱠᱟᱛᱮ ᱱᱚᱣᱟ ᱫᱚ ᱦᱚᱲ ᱵᱟᱹᱲᱤᱡ ᱠᱟᱱᱟ, ᱚᱱᱟᱛᱮ ᱠᱟᱴᱟᱠᱟᱴᱤ᱾ ᱛᱷᱚᱲᱚᱣᱟᱜ ᱱᱚᱣᱟ ᱠᱟᱛᱷᱟ ᱟᱹᱣᱨᱤ ᱢᱩᱪᱟᱹᱫ ᱨᱮᱜᱮ ᱰᱟᱠᱛᱟᱨ ᱵᱟᱹᱵᱩᱭ ᱢᱮᱱ ᱠᱮᱫᱟ, "ᱦᱮᱸ, ᱱᱚᱣᱟ ᱫᱚ ᱦᱚᱲ ᱵᱟᱹᱲᱤᱡ ᱠᱟᱱ ᱜᱮᱭᱟ, ᱛᱚᱵᱮ ᱩᱱᱤ ᱦᱚᱲ ᱫᱚ ᱤᱧ ᱥᱟᱢᱟᱝ ᱨᱮᱜᱮ ᱛᱤᱸᱜᱩ ᱟᱠᱟᱱᱟ᱾" ᱢᱮᱱ ᱠᱟᱛᱮ ᱚᱸᱰᱮ ᱠᱷᱚᱱᱮ ᱪᱟᱞᱟᱣ ᱮᱱᱟ᱾ ᱛᱷᱚᱲ ᱫᱚ ᱠᱟᱛᱷᱟ ᱟᱸᱡᱚᱢ ᱠᱟᱛᱮ ᱠᱚᱝᱠᱟ ᱦᱚᱲ ᱞᱮᱠᱟ ᱰᱟᱠᱛᱟᱨ ᱵᱟᱹᱵᱩ ᱥᱮᱫ ᱮ ᱠᱚᱭᱚᱜ ᱟᱠᱟᱫᱟ᱾ ᱵᱟᱹᱵᱩ ᱫᱚ ᱪᱤᱠᱟᱹ ᱟᱠᱟᱱᱟ? ᱠᱟᱛᱷᱟ ᱟᱸᱡᱚᱢ ᱛᱮ ᱛᱷᱚᱲ ᱫᱚ ᱫᱤᱥᱟᱹ ᱦᱮᱡ ᱟᱫᱮᱭᱟ᱾ ᱠᱚᱭᱚᱜ ᱨᱟᱠᱟᱵ ᱠᱟᱛᱮ ᱧᱮᱞᱟ ᱠᱚ ᱟᱛᱳ ᱦᱟᱱᱟᱰᱮ ᱯᱚᱱᱰᱤᱛ᱾ ᱥᱟᱱᱟᱢ ᱠᱟᱛᱷᱟ ᱟᱸᱡᱚᱢ ᱠᱟᱛᱮ ᱯᱚᱱᱰᱤᱛ ᱦᱚᱸᱭ ᱢᱮᱱ ᱠᱮᱫᱟ, "ᱟᱞᱮ ᱵᱟᱹᱵᱩ ᱦᱚᱸ ᱚᱱᱠᱟ ᱜᱮ ᱞᱟᱡ ᱦᱟᱹᱥᱩ ᱩᱞᱟᱹ ᱫᱟᱜ ᱥᱮᱫ ᱡᱚᱴᱟᱣ ᱞᱮᱫᱮᱭᱟ, ᱛᱚᱵᱮ ᱟᱞᱮ ᱫᱚ ᱥᱚᱸᱜᱮ ᱥᱚᱸᱜᱮ ᱛᱮᱞᱮ ᱦᱟᱥᱯᱟᱛᱟᱞ ᱞᱮ ᱟᱹᱜᱩ ᱠᱮᱫᱮᱭᱟ᱾ ᱱᱤᱛᱚᱜ ᱫᱚ ᱵᱮᱥ ᱜᱮᱭᱟᱭ, ᱪᱷᱩᱴᱤ ᱠᱟᱭ ᱞᱟᱹᱜᱤᱫ ᱠᱚ᱾" ᱯᱚᱱᱰᱤᱛᱟᱜ ᱱᱚᱣᱟ ᱠᱟᱛᱷᱟ ᱟᱸᱡᱚᱢ ᱠᱟᱛᱮ ᱛᱷᱚᱲ ᱫᱚ ᱚᱛᱚᱜ ᱟᱭ ᱥᱮ ᱪᱚᱴᱚᱜ ᱟᱭ ᱵᱟᱭ ᱴᱷᱤᱠᱟᱹᱱ ᱫᱟᱲᱮᱭᱟᱫᱟ᱾ ᱨᱚᱦᱚᱲ ᱢᱮᱫᱦᱟ ᱠᱟᱛᱮ ᱥᱩᱨᱮᱥ ᱮᱢᱟᱭ ᱠᱟᱱ ᱥᱮᱞᱟᱭᱤᱱ ᱥᱮᱫ ᱵᱚᱦᱚᱜ ᱮ ᱟᱹᱪᱩᱨ ᱠᱮᱫᱟ᱾ ᱢᱤᱫ ᱜᱷᱟᱹᱲᱤᱡ ᱛᱟᱭᱚᱢ ᱧᱮᱞ ᱠᱮᱫᱟᱭ ᱥᱮᱞᱟᱭᱤᱱ ᱵᱚᱱᱫᱚᱭᱮᱱᱟ᱾ ᱰᱟᱠᱛᱟᱨ ᱦᱮᱡ ᱠᱟᱛᱮ ᱥᱩᱨᱮᱥᱟᱜ ᱛᱤ ᱛᱩᱱᱩᱢ ᱠᱮᱫ ᱛᱟᱭᱟ, ᱞᱩᱛᱩᱨ ᱛᱮ ᱟᱸᱡᱚᱢᱟᱜ ᱛᱮ ᱠᱚᱲᱟᱢ ᱮ ᱟᱛᱮᱱ ᱠᱮᱫ ᱛᱟᱭᱟ ᱟᱨ ᱥᱮᱞᱟᱭᱤᱱ ᱞᱟᱲᱟ ᱠᱟᱛᱮ ᱩᱭᱩ ᱜᱮᱸᱫᱟᱜ ᱛᱮ ᱵᱚᱦᱚᱜ ᱮ ᱴᱚᱯᱟᱨ ᱦᱚᱴᱚ ᱠᱟᱫ ᱛᱟᱭᱟ᱾ ᱛᱷᱚᱲᱚᱭ ᱵᱩᱡᱷᱟᱹᱣ ᱠᱮᱫᱟ ᱟᱭᱟᱜ ᱡᱟᱸᱜᱟ ᱞᱟᱛᱟᱨ ᱠᱷᱚᱱ ᱫᱷᱟᱹᱨᱛᱤ ᱥᱚᱨᱟᱣ ᱮᱱᱟ, ᱢᱚᱱᱮ ᱠᱷᱚᱱ ᱵᱷᱚᱨᱥᱟ ᱥᱟᱦᱟᱭᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾